ᱥᱟᱱᱛᱟᱞᱤ NET SET, WB SSC, WB TET, P TET YouTube channel ᱠᱷᱚᱱ ᱥᱟᱱᱟᱢ ᱜᱟᱛᱮ ᱠᱚ ᱥᱟᱹᱜᱩᱱ ᱫᱟᱨᱟᱢ ᱥᱟᱶᱛᱮ ᱥᱟᱹᱜᱩᱱ᱾ ᱛᱮᱦᱮᱧ ᱫᱚ ᱢᱤᱫᱴᱟᱝ ᱱᱟᱣᱟ ᱴᱚᱯᱤᱠ ᱠᱟᱛᱮ ᱵᱚᱱ ᱜᱟᱞᱢᱟᱨᱟᱣᱟ, ᱡᱟᱦᱟᱸ ᱱᱚᱰᱮ ᱵᱚᱱ ᱧᱮᱞ ᱧᱟᱢ ᱮᱫᱟ ᱡᱮ ᱡᱩᱨᱤ ᱠᱷᱟᱹᱛᱤᱨ ᱜᱟᱭᱟᱱ, ᱦᱮᱸ ᱥᱮ᱾ ᱱᱚᱣᱟ ᱜᱟᱭᱟᱱ ᱫᱚᱭ ᱚᱞ ᱟᱠᱟᱫᱟ ᱢᱟᱱᱚᱛᱟᱱ ᱰᱚᱠᱴᱚᱨ ᱠᱨᱤᱥᱱᱚ ᱪᱚᱱᱫᱨᱚ ᱴᱩᱰᱩ ᱜᱚᱢᱠᱮ᱾ ᱟᱨ ᱱᱚᱣᱟ ᱡᱩᱨᱤ ᱠᱷᱟᱹᱛᱤᱨ ᱜᱟᱭᱟᱱ ᱫᱚ ᱟᱵᱚᱣᱟᱜ ᱱᱟᱦᱟᱜ ᱫᱚ ᱡᱟᱦᱟᱸ ᱫᱚ ᱠᱚᱞᱮᱡᱽ ᱞᱮᱵᱮᱞ ᱨᱮ ᱱᱚᱣᱟ ᱥᱤᱞᱮᱵᱟᱥ ᱞᱮᱠᱟᱛᱮ ᱢᱮᱱᱟᱜ ᱟᱠᱟᱫᱟ, ᱟᱨ MA syllabus ᱦᱚᱨᱟ ᱦᱚᱸ ᱱᱚᱣᱟ ᱜᱟᱭᱟᱱ ᱫᱚ ᱥᱤᱞᱮᱵᱟᱥ ᱞᱮᱠᱟᱛᱮ ᱥᱮᱞᱮᱫ ᱢᱮᱱᱟᱜ ᱟᱠᱟᱫᱟ᱾ ᱚᱱᱟ ᱞᱮᱠᱟᱛᱮ ᱱᱚᱣᱟ ᱜᱟᱭᱟᱱ ᱫᱚ ᱚᱱᱟ ᱵᱷᱤᱰᱤᱭᱳ ᱟᱠᱟᱨ ᱛᱮ ᱵᱮᱱᱟᱣ ᱨᱮᱱᱟᱜ ᱠᱟᱨᱚᱱ ᱫᱚ ᱱᱚᱣᱟ ᱜᱮ ᱠᱟᱱᱟ ᱡᱮ ᱡᱮᱦᱮᱛᱩ ᱱᱚᱣᱟ ᱥᱤᱞᱮᱵᱟᱥ ᱢᱮᱱᱟᱜ ᱟᱠᱟᱫᱟ ᱟᱨ ᱚᱱᱟ ᱥᱤᱞᱮᱵᱟᱥ ᱞᱮᱠᱟᱛᱮ ᱯᱟᱲᱦᱟᱣ ᱡᱚᱛᱚ ᱯᱟᱹᱴᱷᱩᱣᱟᱹ ᱠᱚ ᱯᱟᱲᱦᱟᱜ ᱠᱟᱱᱟ᱾ ᱛᱚ ᱱᱚᱣᱟ ᱜᱟᱭᱟᱱ ᱨᱮᱵᱚᱱ ᱧᱮᱞᱟ ᱡᱮ ᱦᱟᱹᱴᱤᱧ ᱥᱟᱠᱟᱢ ᱠᱚ ᱪᱮᱫ ᱢᱮᱱᱟᱜ ᱟᱠᱟᱫᱟ, ᱦᱮᱸ ᱥᱮ᱾ ᱦᱟᱹᱴᱤᱧ ᱥᱟᱠᱟᱢ ᱠᱚ, ᱛᱟᱨᱯᱚᱨ ᱱᱚᱣᱟ ᱜᱟᱭᱟᱱ ᱨᱮ ᱪᱮᱫ ᱞᱮᱠᱟ ᱜᱟᱭᱟᱱ ᱨᱮ ᱢᱮᱱᱟᱜ ᱠᱚ ᱠᱚᱲᱟ ᱠᱩᱲᱤ, ᱵᱚᱸᱜᱟ ᱵᱩᱨᱩ, ᱫᱮᱵᱽᱜᱩᱱ ᱟᱨ ᱩᱱᱠᱩᱣᱟᱜ ᱫᱤᱥᱚᱢ ᱠᱚ᱾ ᱱᱚᱣᱟ ᱞᱮᱠᱟᱛᱮ ᱵᱚᱱ ᱧᱮᱞ ᱮᱫᱟ ᱱᱚᱰᱮ ᱡᱟᱦᱟᱸ ᱥᱤᱠᱟᱹᱨ ᱫᱤᱥᱚᱢ ᱢᱮᱱᱟᱜ ᱟᱠᱟᱫᱟ, ᱥᱤᱠᱟᱹᱨ ᱫᱤᱥᱚᱢ ᱨᱮ ᱚᱠᱚᱭ ᱠᱚ ᱢᱮᱱᱟᱜ ᱟᱠᱟᱫ ᱠᱚᱣᱟ? ᱥᱤᱨᱟᱡᱽ ᱨᱟᱡᱟ, ᱢᱤᱞᱚᱱ ᱨᱟᱡᱟ ᱦᱚᱯᱚᱱ, ᱨᱟᱦᱤᱢ ᱥᱮᱱᱟᱯᱚᱛᱤ, ᱡᱳᱲᱳ ᱯᱷᱟᱱᱛ, ᱵᱚᱥᱮᱱ ᱵᱤᱨᱫᱟᱨ᱾ ᱤᱱᱟᱹ ᱛᱟᱨᱯᱚᱨᱮ ᱦᱮᱱᱟᱜ ᱠᱚᱣᱟ ᱡᱮ ᱢᱤᱦᱤᱨ ᱨᱟᱡᱟ ᱵᱚᱭᱦᱟ, ᱠᱮᱞᱢᱮᱴ ᱢᱤᱞᱚᱱ ᱜᱟᱛᱮ, ᱥᱟᱞᱤᱢ ᱥᱮᱱᱟᱯᱚᱛᱤ, ᱮᱢᱮᱱ ᱵᱤᱨᱫᱟᱨ ᱟᱨ ᱯᱟᱨᱩᱞ ᱵᱟᱫᱥᱟᱦᱚ᱾ ᱛᱚ ᱥᱤᱠᱟᱹᱨ ᱫᱤᱥᱚᱢ ᱦᱩᱭᱱᱟ᱾ ᱢᱟᱱ ᱫᱤᱥᱚᱢ, ᱢᱟᱱ ᱫᱤᱥᱚᱢ ᱨᱮᱱ ᱚᱠᱚᱭ ᱚᱠᱚᱭ ᱢᱮᱱᱟᱜ ᱠᱚᱣᱟ ᱚᱱᱟ ᱵᱚᱱ ᱧᱮᱞᱟ᱾ ᱢᱟᱱ ᱯᱟᱨᱜᱟᱱᱟ, ᱢᱟᱱ ᱯᱟᱨᱟᱱᱤᱠ, ᱢᱟᱱ ᱜᱚᱰᱮᱛ, ᱢᱟᱱ ᱱᱟᱭᱠᱮ, ᱯᱟᱨᱜᱟᱱᱟ ᱮᱨᱟ, ᱯᱟᱨᱜᱟᱱᱟ ᱦᱚᱯᱚᱱ ᱮᱨᱟ ᱢᱟᱞᱟ, ᱜᱟᱛᱮ ᱢᱟᱞᱚᱛᱤ, ᱜᱟᱛᱮ ᱠᱩᱲᱤ ᱠᱟᱨᱢᱤ, ᱱᱟᱭᱠᱮ ᱮᱨᱟ, ᱥᱟᱠᱮᱛ ᱠᱚᱲᱟ ᱟᱨ ᱠᱩᱲᱤ᱾ ᱤᱱᱟᱹ ᱯᱚᱨᱮ ᱵᱚᱱ ᱧᱮᱞᱟ ᱥᱤᱠᱟᱹᱨ ᱫᱤᱥᱚᱢ ᱨᱮ ᱚᱠᱚᱭ ᱠᱚ ᱢᱮᱱᱟᱜ ᱠᱚᱣᱟ᱾ ᱥᱤᱠᱟᱹᱨ ᱫᱤᱥᱚᱢ ᱨᱮ ᱥᱤᱸᱜᱮ ᱢᱟᱹᱡᱷᱤ, ᱥᱤᱸᱜᱮ ᱯᱟᱨᱟᱱᱤᱠ, ᱢᱟᱹᱡᱷᱤ ᱦᱚᱯᱚᱱ ᱪᱟᱸᱫᱟ, ᱜᱟᱛᱮ ᱥᱚᱢᱚᱞ, ᱜᱟᱛᱮ ᱵᱤᱢᱚᱞ, ᱞᱚᱥᱚ, ᱞᱚᱥᱠᱩ, ᱵᱮᱜᱽᱫᱟ, ᱦᱤᱠᱤᱢ ᱟᱨ ᱥᱮᱨᱢᱟ ᱫᱟᱢᱵᱟ᱾ ᱛᱚ ᱵᱤᱨ ᱫᱤᱥᱚᱢ ᱨᱮ ᱚᱠᱚᱭ ᱠᱚ ᱢᱮᱱᱟᱜ ᱠᱚᱣᱟ ᱵᱚᱱ ᱧᱮᱞᱟ᱾ ᱵᱤᱨ ᱫᱤᱥᱚᱢ ᱨᱮ ᱱᱚᱰᱮ ᱢᱮᱱᱟᱜ ᱟᱠᱟᱫᱟ ᱵᱤᱨᱥᱤᱝ ᱢᱟᱹᱡᱷᱤ, ᱵᱤᱨ ᱯᱟᱨᱟᱱᱤᱠ, ᱥᱤᱫᱟᱹᱢ ᱢᱟᱹᱡᱷᱤ ᱦᱚᱯᱚᱱ, ᱜᱚᱰᱮᱛ, ᱦᱤᱥᱤ ᱢᱟᱹᱡᱷᱤ ᱦᱚᱯᱚᱱ ᱮᱨᱟ, ᱛᱟᱞᱩᱥᱤ ᱜᱟᱛᱮ᱾ ᱟᱨ ᱛᱟᱨᱯᱚᱨᱮ ᱵᱚᱱ ᱧᱮᱞᱟ ᱡᱟᱦᱟᱸ ᱢᱤᱫᱴᱟᱝ ᱟᱨ ᱢᱤᱫᱴᱟᱝ ᱫᱤᱥᱚᱢ ᱢᱮᱱᱟᱜ ᱠᱟᱫᱟ, ᱱᱟᱜᱟ ᱫᱤᱥᱚᱢ᱾ ᱛᱚ ᱱᱟᱜᱟ ᱫᱤᱥᱚᱢ ᱨᱮ ᱱᱟᱜᱟ ᱵᱟᱵᱟ, ᱱᱟᱜᱟ ᱠᱚ, ᱱᱟᱜᱟ ᱦᱚᱯᱚᱱ ᱱᱟᱨᱮᱱ ᱟᱨ ᱜᱟᱛᱮ ᱯᱤᱨᱩ᱾ ᱛᱚ ᱱᱚᱣᱟ ᱞᱮᱠᱟᱛᱮ ᱵᱚᱱ ᱧᱮᱞ ᱠᱮᱫᱟ ᱡᱮ ᱱᱚᱣᱟ ᱡᱩᱨᱤ ᱠᱷᱟᱹᱛᱤᱨ ᱜᱟᱭᱟᱱ ᱨᱮ ᱚᱠᱟ ᱚᱠᱟ ᱪᱩᱨᱤᱛ ᱠᱚ ᱢᱮᱱᱟᱜ ᱠᱟᱜ ᱠᱚᱣᱟ, ᱢᱮᱱᱟᱜ ᱠᱚᱣᱟ ᱟᱨ ᱚᱠᱟ ᱚᱠᱟ ᱫᱤᱥᱚᱢ ᱠᱚ ᱢᱮᱱᱟᱜ ᱠᱟᱫᱟ, ᱱᱚᱣᱟ ᱠᱚᱵᱚᱱ ᱧᱮᱞ ᱠᱮᱫᱟ᱾ ᱮᱨᱯᱚᱨᱮ ᱵᱚᱱ ᱧᱮᱞᱟ ᱡᱮ ᱱᱚᱣᱟ ᱜᱟᱭᱟᱱ ᱨᱮᱱᱟᱜ ᱡᱟᱦᱟᱸ ᱟᱠᱷᱲᱟ ᱢᱮᱱᱟᱜ ᱟᱠᱟᱫᱟ, ᱱᱚᱜᱼᱚᱭ ᱟᱠᱷᱲᱟ, ᱯᱳᱭᱞᱳ ᱟᱠᱷᱲᱟ ᱠᱟᱱᱟ ᱱᱚᱣᱟ ᱫᱚ᱾ ᱛᱚ ᱱᱚᱣᱟ ᱜᱟᱭᱟᱱ ᱫᱚ ᱟᱹᱰᱤ ᱜᱚᱴᱟᱝ ᱟᱠᱷᱲᱟ ᱛᱮ ᱦᱟᱹᱴᱤᱧ ᱢᱮᱱᱟᱜ ᱟᱠᱟᱫᱟ᱾ ᱛᱚ ᱯᱳᱭᱞᱳ ᱟᱠᱷᱲᱟ ᱪᱮᱫ ᱢᱮᱱᱟᱜ? ᱱᱮᱦᱚᱨ ᱥᱮᱨᱮᱧ᱾ ᱟᱵᱚ ᱵᱚᱱ ᱵᱟᱲᱟᱭᱟ ᱜᱟᱭᱟᱱ ᱮᱛᱚᱦᱚᱵ ᱢᱟᱲᱟᱝ ᱨᱮ ᱢᱤᱫᱴᱟᱝ ᱥᱮᱨᱮᱧ ᱠᱚ ᱥᱮᱨᱮᱧᱟ, ᱡᱟᱦᱟᱸ ᱫᱚ ᱱᱮᱦᱚᱨ ᱥᱮᱨᱮᱧ, ᱵᱚᱸᱜᱟ ᱵᱩᱨᱩ ᱛᱷᱩᱢ ᱠᱟᱛᱮ ᱡᱟᱦᱟᱸ ᱥᱮᱨᱮᱧ ᱠᱚ ᱥᱮᱨᱮᱧᱟ, ᱱᱚᱰᱮ ᱫᱚ ᱱᱚᱣᱟ ᱞᱮᱠᱟᱛᱮ ᱱᱚᱰᱮ ᱢᱤᱫᱴᱟᱝ ᱥᱮᱨᱮᱧ ᱢᱮᱱᱟᱜ ᱟᱠᱟᱫᱟ᱾ ᱟᱫᱚ ᱥᱮᱨᱮᱧ ᱨᱮ ᱪᱮᱫ ᱠᱚ ᱢᱮᱱᱟᱜ ᱟᱠᱟᱫᱟ? ᱡᱚᱦᱟᱨ ᱡᱚᱦᱟᱨ ᱟᱭᱳ, ᱡᱚᱦᱟᱨ ᱡᱚᱦᱟᱨ ᱢᱟᱨᱟᱝ ᱵᱩᱨᱩ, ᱱᱮᱦᱚᱨ ᱡᱚᱦᱟᱨ ᱛᱟᱞᱮ ᱫᱚ ᱟᱛᱟᱝ ᱫᱟᱨᱟᱢ ᱵᱤᱱ᱾ ᱟᱞᱮ ᱞᱮᱞᱦᱟ ᱵᱟᱭᱟ ᱢᱟᱹᱱᱢᱤ ᱵᱤᱨ, ᱱᱮᱦᱚᱨ ᱡᱚᱦᱟᱨ ᱛᱟᱞᱮ ᱫᱚ ᱟᱛᱟᱝ ᱫᱟᱨᱟᱢ ᱵᱤᱱ᱾ ᱛᱚ ᱠᱟᱹᱢᱤ ᱠᱟᱹᱢᱤᱛᱮ ᱠᱟᱹᱢᱤ ᱯᱟᱨᱚᱢ ᱞᱮ, ᱫᱟᱭᱟ ᱠᱟᱛᱮ ᱵᱤᱱ ᱤᱠᱟᱹ ᱠᱟᱞᱮᱭᱟ᱾ ᱟᱹᱵᱤᱱᱟᱜ ᱟᱹᱭᱩᱨ ᱛᱮ, ᱟᱹᱵᱤᱱᱟᱜ ᱰᱟᱦᱟᱨ ᱛᱮ ᱛᱟᱲᱟᱢ ᱞᱟᱦᱟ ᱛᱚᱸᱜᱮ ᱵᱤᱱ ᱮᱲᱮᱨ ᱠᱟᱞᱮᱭᱟ᱾ ᱛᱚ ᱥᱮᱨᱢᱟ ᱥᱟᱺᱜᱤᱧ ᱠᱷᱚᱱ ᱨᱟᱦᱞᱟ ᱨᱤᱢᱤᱞ ᱞᱮᱠᱟ ᱟᱞᱮ ᱛᱟᱞᱟᱨᱮ ᱫᱮᱥᱮ ᱱᱩᱯᱮᱞ ᱜᱚᱫᱚᱜ ᱵᱤᱱ᱾ ᱢᱟᱜᱽ ᱵᱚᱸᱜᱟ ᱨᱮᱱᱟᱜ ᱢᱩᱞᱩᱜ ᱛᱚᱨᱟᱨᱮ ᱥᱟᱨᱡᱚᱢ ᱢᱟᱛᱠᱚᱢ ᱜᱮᱞᱮ ᱛᱮᱞᱮ ᱟᱛᱟᱝ ᱵᱤᱱ᱾ ᱛᱟᱯᱚᱨᱮ ᱢᱮᱱᱟᱜ ᱠᱟᱫᱟ ᱡᱚᱦᱟᱨ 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 ᱵᱚᱸᱜᱟ, ᱡᱚᱦᱟᱨ ᱡᱚᱦᱟᱨ ᱚᱲᱟᱜ ᱵᱚᱸᱜᱟ, ᱱᱮᱦᱚᱨ ᱡᱚᱦᱟᱨ ᱛᱟᱞᱮ ᱟᱛᱟᱝ ᱠᱟᱜ ᱯᱮ᱾ ᱡᱚᱦᱟᱨ ᱫᱤᱥᱚᱢ ᱯᱮᱲᱟ, ᱡᱚᱦᱟᱨ ᱱᱟᱹᱛᱩ ᱯᱮᱲᱟ, ᱱᱮᱦᱚᱨ ᱡᱚᱦᱟᱨ ᱛᱟᱞᱮ ᱱᱟᱛᱟᱝ ᱠᱟᱜ ᱯᱮ᱾ ᱛᱚ ᱱᱚᱣᱟ ᱛᱟᱦᱮᱸ ᱠᱟᱱᱟ ᱱᱮᱦᱚᱨ ᱥᱮᱨᱮᱧ᱾ ᱤᱱᱟᱹ ᱯᱚᱨᱮ ᱟᱠᱷᱲᱟ 2 ᱨᱮᱵᱚᱱ ᱧᱮᱞᱟ ᱡᱮ ᱟᱠᱷᱲᱟ 2 ᱨᱮ ᱱᱚᱰᱮ ᱵᱚᱱ ᱧᱮᱞᱟᱵᱚᱱ ᱡᱮ ᱢᱟᱱ ᱫᱤᱥᱚᱢ ᱯᱟᱨᱜᱟᱱᱟ ᱚᱲᱟᱜ ᱨᱮ ᱯᱟᱨᱜᱟᱱᱟ, ᱱᱟᱭᱠᱮ ᱟᱨ ᱯᱟᱨᱟᱱᱤᱠ ᱠᱚᱣᱟᱜ ᱫᱩᱯᱲᱩᱵ᱾ ᱛᱚ ᱢᱤᱫᱴᱟᱝ ᱫᱩᱯᱲᱩᱵ ᱦᱚᱦᱚ ᱟᱠᱟᱱᱟ᱾ ᱛᱮ ᱱᱚᱣᱟ ᱫᱩᱯᱲᱩᱵ ᱨᱮ ᱯᱟᱨᱜᱟᱱᱟ ᱵᱟᱵᱟᱭ ᱞᱟᱹᱭᱮᱫᱟ ᱡᱮ ᱮᱠᱞᱟ ᱨᱮ ᱱᱚᱣᱟ ᱢᱚᱧᱪᱚᱯᱩᱨᱤ ᱤᱞᱚᱱ ᱜᱚᱞᱚᱱ ᱱᱟᱯᱟᱭ ᱵᱤᱨ ᱵᱩᱨᱩ ᱫᱟᱨᱮ ᱱᱟᱹᱲᱤ ᱛᱮ ᱥᱟᱹᱠᱷᱤ ᱥᱚᱵᱷᱟ ᱟᱠᱟᱱ ᱟᱹᱛᱩ ᱫᱤᱥᱚᱢ, ᱱᱟᱹᱭ ᱫᱚᱨᱭᱟ ᱫᱷᱟᱹᱨᱛᱤ ᱫᱷᱩᱲᱤ ᱚᱛ ᱨᱮ ᱦᱟᱥᱟ ᱦᱚᱲᱢᱚ ᱡᱷᱟᱞᱠᱟᱜ ᱠᱟᱱᱟ ᱵᱤᱞᱤᱫ ᱵᱟᱞᱟᱝ, ᱱᱤᱛ ᱫᱷᱤᱱᱟᱹᱱ ᱜᱟᱯᱟ ᱚᱠᱚᱭ ᱪᱚ ᱚᱠᱟᱨᱮ ᱵᱟᱝ ᱨᱚᱲᱚᱜᱼᱟ ᱥᱤᱥᱤᱨᱡᱚᱱᱣᱟᱜ ᱠᱟᱛᱷᱟ᱾ ᱛᱚ ᱯᱟᱨᱟᱱᱤᱠᱮ ᱢᱮᱱ ᱠᱮᱫᱟ ᱡᱮ ᱦᱮᱡ ᱮᱱᱟᱭ ᱡᱚᱦᱟᱨ ᱯᱟᱨᱜᱟᱱᱟ᱾ ᱯᱟᱨᱜᱟᱱᱟ, ᱡᱚᱦᱟᱨ ᱯᱟᱨᱟᱱᱤᱠ, ᱦᱮᱸ, ᱫᱩᱲᱩᱵ ᱵᱤᱱ᱾ ᱯᱟᱨᱟᱱᱤᱠ ᱡᱮ ᱞᱟᱹᱭᱫᱟ ᱡᱮ, ᱯᱟᱨᱜᱟᱱᱟ, ᱱᱤᱛ ᱱᱚᱣᱟ ᱢᱟᱹᱡᱷᱤ ᱢᱟᱯᱟᱡᱷᱤ ᱠᱚᱣᱟᱜ ᱛᱷᱟᱱ ᱨᱮ ᱫᱩᱲᱩᱵ ᱧᱟᱯᱟᱢ ᱠᱟᱛᱮᱫ ᱟᱯᱱᱟᱨᱟᱜ ᱦᱟᱨᱟ ᱨᱟᱠᱟᱵ ᱞᱟᱹᱜᱤᱫ, ᱥᱟᱶᱛᱟ ᱥᱮᱬᱟ ᱦᱚᱪᱚᱭ ᱞᱟᱹᱜᱤᱫ, ᱵᱩᱫ ᱵᱷᱚᱨᱥᱟ ᱮᱢ ᱪᱟᱯᱟᱞ ᱠᱟᱛᱮᱫ ᱥᱩᱠ ᱥᱟᱶᱟᱨ ᱱᱤᱨᱟᱹᱭ ᱱᱤᱨᱩᱯᱟᱭ ᱨᱮᱭᱟᱜ ᱩᱥᱩᱞ ᱪᱷᱟᱢᱰᱟ ᱵᱮᱱᱟᱣ ᱛᱮᱜᱮ ᱦᱩᱭ ᱟᱵᱚᱱᱟ᱾ ᱟᱨ ᱯᱟᱨᱜᱟᱱᱟ ᱟᱹᱛᱩ ᱱᱤᱭᱟᱹᱜᱮ ᱟᱢ, ᱟᱨ ᱟᱢ ᱱᱤᱭᱟᱹᱜᱮ ᱵᱟᱝ, ᱟᱞᱮ ᱫᱚ ᱥᱟᱶᱛᱟ ᱥᱩᱦᱤᱭᱮᱱ ᱠᱷᱟᱱ ᱫᱤᱥᱚᱢ ᱨᱮᱭᱟᱜ ᱵᱤᱥᱤ ᱫᱚ ᱵᱤᱨᱥᱟᱵ ᱮᱱᱟ᱾ ᱱᱚᱣᱟ ᱢᱩᱞᱩᱢ ᱱᱤᱛ ᱫᱩᱠ ᱦᱮᱢᱟᱞ ᱛᱮ ᱦᱤᱞᱟᱹᱜ ᱠᱟᱱ ᱡᱤᱣᱤ, ᱵᱟᱹᱭᱨᱤ ᱦᱚᱭᱛᱮ ᱢᱚᱛᱚᱜ ᱠᱟᱱ ᱡᱟᱛ ᱵᱮᱸᱡᱟ ᱵᱤᱨᱥᱟᱵ ᱱᱚᱣᱟ ᱟᱹᱠᱤᱞ ᱛᱮ, ᱟᱱᱮᱡ ᱛᱮ ᱟᱨ ᱫᱷᱚᱱ ᱛᱮ᱾ ᱛᱚ ᱯᱟᱨᱜᱟᱱᱟᱭ ᱢᱮᱱᱫᱟ, ᱯᱟᱨᱟᱱᱤᱠ, ᱱᱚᱣᱟ ᱢᱟ ᱥᱟᱹᱨᱤᱜᱮ, ᱢᱮᱱᱠᱷᱟᱱ ᱱᱚᱣᱟ ᱠᱟᱛᱷᱟ ᱠᱚ ᱟᱹᱠᱤᱞ ᱟᱠᱷᱲᱟ ᱨᱮ ᱪᱟᱥ ᱠᱟᱛᱮ ᱵᱚᱱ ᱪᱟᱪᱳ ᱠᱮᱴᱮᱡ ᱦᱚᱪᱚ ᱫᱟᱲᱮᱭᱟᱜᱼᱟ ᱠᱷᱟᱱ ᱟᱨ ᱟᱹᱠᱤᱞ ᱨᱮᱭᱟᱜ ᱥᱤᱢᱟᱹ ᱥᱩᱱ ᱜᱟᱰᱟ ᱨᱮ ᱟᱹᱛᱩᱜ ᱠᱟᱱ ᱥᱤᱭᱟᱹᱲᱟ ᱠᱷᱚᱱ ᱵᱚᱱ ᱟᱵᱟᱨ ᱨᱟᱠᱟᱵ ᱠᱚᱜ ᱠᱷᱟᱱ ᱢᱩᱞᱩᱜ ᱨᱮᱱᱟᱜ ᱦᱚᱨ ᱫᱚᱵᱚᱱ ᱵᱩᱲᱟ ᱱᱤᱨᱫᱷᱟᱨ ᱱᱤᱨᱟᱹᱞᱟ ᱱᱤᱯᱷᱩᱴ ᱜᱮᱭᱟ᱾ ᱱᱟᱭᱠᱮ ᱦᱮᱡ ᱮᱱᱟᱭ, ᱡᱚᱦᱟᱨ ᱯᱟᱨᱜᱟᱱᱟ ᱯᱟᱨᱟᱱᱤᱠ᱾ ᱛᱚ ᱯᱟᱨᱜᱟᱱᱟ ᱪᱮᱫ ᱮ ᱢᱮᱱᱫᱟ ᱡᱮ, ᱡᱚᱦᱟᱨ ᱱᱟᱭᱠᱮ ᱵᱟᱵᱟ, ᱦᱮᱸ, ᱫᱩᱲᱩᱵ ᱵᱤᱱ᱾ ᱫᱩᱲᱩᱵ ᱵᱟᱲᱟ ᱠᱟᱛᱮᱫ ᱱᱟᱭᱠᱮ ᱵᱟᱵᱟ, ᱱᱚᱣᱟ ᱵᱚᱪᱷᱚᱨ ᱨᱮᱱᱟᱜ ᱥᱟᱹᱜᱩᱱ ᱥᱮᱞᱮᱫ ᱢᱟᱜᱽ ᱵᱚᱸᱜᱟ ᱥᱚᱦᱚᱨ ᱥᱮᱴᱮᱨᱮᱱᱟ᱾ ᱥᱟᱱᱟᱢ ᱦᱚᱲᱟᱜ ᱥᱚᱲᱟ ᱢᱚᱱᱮ ᱨᱮ ᱥᱟᱹᱜᱩᱱ ᱵᱮᱵᱟᱨ ᱥᱮᱠᱚᱜ ᱠᱟᱱᱟ᱾ ᱟᱨ ᱱᱟᱭᱠᱮ ᱵᱟᱵᱟ, ᱱᱚᱣᱟ ᱢᱟᱜᱽ ᱵᱚᱸᱜᱟ ᱢᱩᱞᱩᱜ ᱮᱱᱟ, ᱫᱟᱨᱮ ᱥᱟᱠᱟᱢ ᱟᱹᱨᱩᱭᱮᱱᱟ, ᱫᱤᱥᱚᱢ ᱦᱚᱸ ᱪᱤᱠᱟᱹᱭᱮᱱᱟ, ᱯᱷᱮᱨᱟᱵ ᱮᱱᱟ᱾ ᱟᱫᱚ ᱦᱟᱴᱟᱜ ᱫᱚ ᱢᱟᱨᱮᱱᱟᱜ ᱜᱮᱵᱚᱱ ᱵᱟᱛᱟᱵ ᱟᱪᱚ ᱱᱟᱣᱟᱣᱟᱜ ᱵᱚᱱ ᱟᱹᱨᱩ ᱯᱷᱮᱨᱟᱣᱟ᱾ ᱛᱚ ᱱᱟᱭᱠᱮ ᱵᱟᱵᱟ ᱚᱱᱟ ᱯᱚᱨᱮ ᱢᱮᱱᱫᱟᱭ ᱡᱮ, ᱯᱟᱨᱜᱟᱱᱟ ᱦᱳᱭ, ᱤᱧ ᱦᱚᱸ ᱵᱟᱝ ᱯᱮ ᱠᱩᱞᱤ ᱞᱤᱧ ᱠᱷᱟᱱ ᱤᱧ ᱦᱚᱸ ᱪᱤᱠᱟᱹᱛᱤᱧ ᱞᱟᱹᱭᱟ? ᱟᱨ ᱤᱧ ᱦᱚᱸ ᱵᱟᱹᱧ ᱞᱟᱹᱭ ᱞᱮᱠᱷᱟᱱ ᱟᱯᱮ ᱦᱚᱸ ᱪᱤᱠᱟᱹ ᱛᱮᱯᱮ ᱵᱟᱰᱟᱭ ᱠᱮᱭᱟ? ᱯᱟᱨᱜᱟᱱᱟ, ᱦᱟᱴᱟᱜ ᱫᱚ ᱵᱟᱝᱵᱚᱱ ᱟᱹᱨᱩ ᱯᱷᱮᱨᱟᱣ ᱞᱮᱠᱷᱟᱱ ᱜᱮ ᱱᱟᱯᱟᱭᱚᱜᱼᱟ᱾ ᱱᱟᱭᱠᱮ ᱨᱮᱱᱟᱜ ᱵᱷᱟᱨ ᱫᱚ ᱤᱧᱜᱤᱧ ᱜᱚᱜ ᱨᱩᱣᱟᱹᱲ ᱠᱟᱜ ᱛᱟᱵᱚᱱᱟ᱾ ᱛᱚ ᱱᱟᱭᱠᱮ ᱵᱟᱵᱟ ᱦᱚᱸᱭ ᱢᱮᱱ ᱠᱮᱫᱟ ᱡᱮ ᱡᱟᱦᱟᱸ ᱱᱟᱭᱠᱮ ᱛᱟᱦᱮᱸ ᱠᱟᱱᱟ ᱩᱱᱤᱜᱮ ᱱᱟᱭᱠᱮ ᱟᱨ ᱫᱚᱥᱟᱨ ᱛᱮ ᱛᱟᱦᱮᱱᱟ ᱥᱮ ᱩᱱᱤᱜᱮ ᱵᱚᱸᱜᱟ ᱵᱩᱨᱩᱭᱟ ᱱᱤᱭᱟᱹ ᱵᱚᱪᱷᱚᱨ ᱫᱚ᱾ ᱯᱟᱨᱟᱱᱤᱠ ᱮ ᱢᱮᱱᱫᱟ, ᱮᱱᱠᱷᱟᱱ ᱫᱤᱥᱚᱢ ᱱᱟᱭᱠᱮ ᱨᱮᱱᱟᱝ ᱵᱷᱟᱨ ᱫᱚ ᱟᱡᱜᱮᱭ ᱜᱚᱜ ᱨᱩᱣᱟᱹᱲ ᱠᱟᱛᱮᱫ ᱨᱚᱜ ᱠᱮᱫ ᱛᱟᱵᱚᱱᱟ᱾ ᱱᱤᱛ ᱱᱚᱣᱟ ᱢᱩᱞᱩᱠ ᱨᱮᱱᱟᱝ ᱥᱟᱱᱟᱢᱟᱜ ᱜᱮ ᱵᱩᱜᱤᱭᱟ᱾ ᱟᱨ ᱱᱚᱣᱟ ᱱᱩᱱ ᱫᱷᱟᱣ ᱫᱩᱲᱩᱵ ᱦᱩᱭᱩᱜ ᱠᱟᱱᱟ, ᱜᱚᱰᱮᱛ, ᱯᱟᱨᱟᱱᱤᱠ, ᱡᱚᱜᱽᱢᱟᱺᱡᱷᱤ ᱦᱚᱸᱛᱚ ᱪᱮᱫ ᱦᱚᱸ ᱵᱟᱝ ᱠᱚ ᱵᱟᱹᱲᱤᱡ ᱟᱠᱟᱫᱼᱟ, ᱮᱱᱠᱷᱟᱱ ᱱᱩᱠᱩ ᱦᱚᱸ ᱵᱟᱝ ᱵᱚᱱ ᱟᱹᱨᱩ ᱯᱷᱮᱨᱟᱣ ᱠᱚᱣᱟ᱾ ᱛᱚ ᱱᱟᱭᱠᱮ ᱢᱮᱱ ᱠᱮᱫᱟᱭ, ᱦᱳᱭ, ᱵᱟᱝ ᱵᱚᱱ ᱟᱹᱨᱩ ᱯᱷᱮᱨᱟᱣ ᱞᱮᱠᱷᱟᱱ ᱠᱷᱟᱱ ᱜᱮ ᱱᱟᱯᱟᱭᱚᱜᱼᱟ᱾ ᱛᱟᱨᱯᱚᱨᱮ ᱯᱟᱨᱟᱱᱤᱠ ᱮ ᱢᱮᱱ ᱮᱫᱟ, ᱱᱟᱭᱠᱮ ᱵᱟᱵᱟ, ᱱᱚᱣᱟ ᱢᱟᱜᱽ ᱢᱩᱞᱩᱜ ᱫᱟᱨᱮ ᱥᱟᱠᱟᱢ ᱦᱚᱸᱭ ᱠᱮᱴᱮᱡ ᱮᱱᱟ᱾ ᱵᱤᱨ ᱰᱟᱦᱟᱨ ᱨᱮ, ᱟᱹᱛᱩ ᱚᱲᱟᱜ ᱫᱩᱣᱟᱹᱨ ᱨᱮ ᱡᱟᱦᱟᱱᱟᱜ ᱦᱩᱞᱟᱹᱜ ᱪᱚᱢᱠᱟ ᱟᱞᱚᱵᱚᱱ ᱧᱮᱞ ᱢᱟ᱾ ᱟᱨ ᱱᱚᱣᱟ ᱯᱮᱲᱟ ᱯᱟᱭᱲᱟ ᱩᱰᱩᱠ ᱵᱚᱞᱚᱱ ᱞᱟᱜᱟᱣ ᱮᱱᱟ, ᱟᱨ ᱱᱩᱠᱩ ᱦᱚᱸ ᱵᱮᱥ ᱵᱟᱲᱟ ᱜᱮᱠᱚ ᱛᱟᱦᱮᱱ ᱢᱟ᱾ ᱛᱟᱨᱯᱚᱨᱮ ᱱᱟᱭᱠᱮ ᱢᱮᱱ ᱮᱫᱟᱭ, ᱯᱟᱨᱜᱟᱱᱟ, ᱱᱚᱣᱟ ᱞᱟᱹᱜᱤᱫ ᱫᱚ ᱡᱚᱦᱟᱨ ᱟᱭᱳ, ᱢᱟᱨᱟᱝ ᱵᱩᱨᱩ, ᱞᱤᱴᱟᱹ ᱜᱚᱸᱥᱟᱭ, ᱵᱩᱨᱩ ᱢᱚᱬᱮ ᱠᱚ ᱴᱷᱮᱱ ᱱᱮᱦᱚᱨ ᱥᱟᱹᱠᱷᱤ ᱠᱟᱛᱮᱫ ᱥᱟᱹᱨᱤ ᱥᱟᱨᱱᱟ ᱫᱷᱚᱨᱚᱢ ᱥᱩᱯᱟᱹᱲᱤ ᱫᱟᱜ ᱛᱮᱵᱚᱱ ᱜᱚᱪᱟᱨ ᱠᱚᱣᱟ᱾ ᱯᱟᱨᱟᱱᱤᱠ, ᱮᱱᱠᱷᱟᱱ ᱢᱟᱥᱮ, ᱛᱤᱥ ᱠᱚᱛᱮ ᱢᱟᱜᱽ ᱥᱤᱢ ᱫᱚᱵᱚᱱ ᱵᱚᱸᱜᱟ ᱠᱚᱣᱟ? ᱱᱟᱭᱠᱮ, ᱯᱟᱨᱜᱟᱱᱟ, ᱤᱧ ᱫᱚ ᱥᱟᱯᱲᱟᱣ ᱜᱮ ᱢᱤᱱᱟᱹᱧᱟ, ᱜᱟᱯᱟ ᱜᱮ ᱱᱚᱣᱟ ᱠᱟᱹᱢᱤ ᱠᱚᱫᱚ ᱵᱚᱱ ᱪᱤᱠᱟᱹᱲ ᱠᱟᱜᱼᱟ ᱠᱷᱟᱱ ᱜᱮ ᱵᱩᱜᱤᱜᱼᱟ᱾ ᱛᱚ ᱯᱟᱨᱟᱱᱤᱠ, ᱦᱳᱭ, ᱞᱚᱜᱚᱱ ᱥᱟᱺᱦᱤᱡ ᱜᱮᱵᱚᱱ ᱵᱚᱸᱜᱟᱭᱟ᱾ ᱪᱤᱠᱟᱹᱛᱮ ᱫᱟᱨᱮ ᱱᱟᱹᱲᱤ ᱨᱮ ᱟᱲᱟᱜ ᱥᱟᱠᱟᱢ ᱥᱟᱜᱮᱱ ᱮᱱᱟ, ᱵᱤᱨ ᱦᱚᱨ ᱰᱟᱦᱟᱨ ᱨᱮ ᱩᱰᱩᱠ ᱵᱚᱞᱚᱱ ᱞᱟᱜᱟᱣ ᱮᱱᱟ᱾ ᱡᱩᱫᱤ ᱞᱚᱜᱚᱱ ᱵᱟᱝ ᱵᱚᱱ ᱵᱚᱸᱜᱟᱜᱼᱟ, ᱮᱱᱠᱷᱟᱱ ᱟᱲᱟᱜ ᱥᱟᱠᱟᱢ ᱦᱚᱸ ᱫᱟᱨᱮ ᱱᱟᱹᱲᱤ ᱦᱚᱸ ᱱᱟᱹᱲᱤ ᱨᱮᱜᱮ ᱛᱟᱦᱮᱸ ᱜᱚᱫᱚᱜᱼᱟ᱾ ᱯᱟᱨᱟᱱᱤᱠ ᱢᱮᱱ ᱠᱮᱫᱟ, ᱮᱱᱠᱷᱟᱱ ᱠᱟᱛᱷᱟ ᱠᱚᱢᱟ ᱵᱚᱱ ᱜᱚᱴᱟ ᱠᱮᱜᱼᱟ, ᱜᱟᱯᱟ ᱜᱮ ᱱᱚᱣᱟ ᱠᱟᱹᱢᱤ ᱠᱚᱫᱚ ᱵᱚᱱ ᱪᱤᱲᱟᱹᱵ ᱠᱟᱜᱼᱟ᱾ ᱟᱨ ᱵᱚᱸᱜᱟ ᱠᱚ ᱪᱟᱵᱟ ᱛᱚᱨᱟ ᱠᱟᱛᱮ ᱢᱟᱹᱭ ᱜᱤᱫᱽᱨᱟᱹ ᱛᱮᱠᱚ ᱦᱚᱸᱵᱚᱱ ᱞᱟᱹᱭ ᱥᱟᱰᱮᱭᱟᱠᱚᱣᱟ᱾ ᱟᱨ ᱜᱟᱯᱟ ᱠᱷᱚᱱ ᱜᱮ ᱰᱟᱦᱟᱨ ᱠᱚᱫᱚ ᱠᱚ ᱮᱱᱮᱡ ᱢᱟ ᱵᱟᱲᱮ᱾ ᱯᱟᱨᱟᱱᱤᱠ, ᱦᱳᱭ, ᱞᱟᱹᱭ ᱥᱟᱰᱮᱭᱟᱠᱚᱣᱟ ᱵᱚᱱ, ᱪᱟᱞᱟᱣ ᱮᱱᱟ ᱠᱚ᱾ ᱛᱟᱦᱚᱞᱮ ᱛᱚᱠᱷᱚᱱ ᱛᱚ ᱛᱮᱦᱮᱧ ᱱᱚᱰᱮ ᱵᱚᱱ ᱜᱟᱞᱢᱟᱨᱟᱣ, ᱯᱟᱲᱦᱟᱣ ᱠᱟᱛᱮ ᱵᱚᱱ ᱵᱩᱡᱽ ᱠᱮᱫᱟ ᱡᱮ ᱪᱮᱫ ᱵᱟᱝᱢᱟ ᱡᱮ ᱢᱟᱱ ᱫᱤᱥᱚᱢ ᱨᱮᱱ ᱡᱟᱦᱟᱸ ᱢᱟᱹᱡᱷᱤ ᱯᱟᱨᱜᱟᱱᱟ ᱵᱟᱵᱟ ᱛᱟᱠᱚ ᱠᱚ ᱫᱩᱲᱩᱵ ᱟᱠᱟᱱᱟ ᱟᱨ ᱟᱠᱚ ᱫᱩᱲᱩᱵ ᱜᱟᱯᱟᱞᱢᱟᱨᱟᱣ ᱫᱟᱠᱚ ᱡᱮ ᱪᱮᱫ ᱢᱟ ᱡᱮ ᱱᱚᱣᱟ ᱫᱷᱟᱹᱨᱛᱤ ᱯᱩᱨᱤ ᱥᱮ ᱵᱤᱨ ᱵᱩᱨᱩ ᱨᱮᱱᱟᱜ ᱫᱟᱨᱮ ᱥᱟᱠᱟᱢ ᱡᱮᱞᱮᱠᱟ ᱟᱹᱨᱩ ᱯᱷᱮᱨᱟᱜ ᱠᱟᱱᱟ, ᱟᱨ ᱚᱱᱠᱟᱜᱮ ᱥᱟᱶᱛᱟ ᱥᱚᱢᱟᱡᱽ ᱨᱮᱱ ᱡᱟᱦᱟᱸ ᱟᱛᱳ ᱢᱚᱬᱮ ᱦᱚᱲ ᱢᱮᱱᱟᱜ ᱟᱠᱟᱫ ᱠᱚᱣᱟ, ᱟᱛᱳ ᱠᱚᱣᱟᱜ ᱵᱟᱪᱷᱟᱣ ᱞᱮᱠᱟᱛᱮ ᱩᱱᱠᱩ ᱦᱚᱸ ᱟᱹᱨᱩ ᱯᱷᱮᱨᱟᱣ ᱨᱮᱱᱟᱜ ᱞᱟᱹᱠᱛᱤ ᱢᱮᱱᱟᱜ ᱟᱠᱟᱫ ᱛᱟᱠᱚᱣᱟ ᱥᱮ ᱵᱟᱝ, ᱚᱱᱟ ᱤᱫᱤ ᱠᱟᱛᱮ ᱠᱚ ᱜᱟᱞᱢᱟᱨᱟᱣ ᱮᱫᱟ᱾ ᱟᱨ ᱡᱟᱦᱟᱸ ᱫᱚ ᱢᱮᱱᱟᱜ ᱟᱠᱟᱫᱟ ᱥᱮᱨᱢᱟ ᱨᱮᱱᱟᱜ ᱡᱟᱦᱟᱸ ᱮᱛᱚᱦᱚᱵ ᱵᱚᱸᱜᱟ ᱵᱩᱨᱩ, ᱚᱱᱟ ᱵᱚᱸᱜᱟ ᱵᱩᱨᱩ ᱤᱫᱤ ᱠᱟᱛᱮ ᱡᱮᱢᱚᱱ ᱢᱟᱜᱽ ᱥᱤᱢ, ᱚᱱᱟ ᱵᱚᱸᱜᱟ ᱵᱩᱨᱩ ᱤᱫᱤ ᱠᱟᱛᱮ ᱠᱚ ᱡᱚᱢ ᱠᱚ ᱞᱟᱹᱜᱤᱫ ᱛᱮ ᱚᱱᱟ ᱨᱮᱱᱟᱜ ᱜᱟᱞᱢᱟᱨᱟᱣ᱾ ᱟᱨ ᱠᱚ ᱢᱮᱱ ᱮᱫᱟ ᱡᱮ ᱵᱟᱝᱢᱟ ᱱᱚᱣᱟ ᱠᱟᱹᱢᱤ ᱵᱟᱝ ᱦᱩᱭ ᱞᱮᱱᱠᱷᱟᱱ ᱟᱛᱳ ᱨᱮᱱᱟᱜ ᱥᱮ ᱟᱛᱳ ᱨᱮᱱ ᱜᱚᱜᱚ ᱛᱟᱠᱚ ᱥᱮ ᱛᱤᱨᱞᱟᱹ ᱛᱟᱠᱚ ᱪᱤᱠᱟᱹᱜ ᱠᱟᱱᱟ ᱡᱮ ᱵᱤᱨ ᱵᱚᱞᱚᱱ ᱥᱮ ᱟᱲᱟᱜ ᱥᱟᱠᱟᱢ ᱥᱤᱫ ᱵᱟᱝ ᱠᱚ ᱥᱮᱱ ᱫᱟᱲᱮᱭᱟᱜ ᱠᱟᱱᱟ, ᱡᱮ ᱱᱟᱣᱟ ᱥᱟᱠᱟᱢ ᱡᱚᱢ ᱠᱚ ᱵᱟᱝ ᱜᱟᱱᱚᱜ ᱦᱚᱛᱮᱡ ᱛᱮ ᱡᱮ ᱱᱚᱣᱟ ᱠᱚ ᱜᱟᱞᱢᱟᱨᱟᱣ ᱠᱟᱛᱮ ᱱᱚᱣᱟ ᱟᱠᱷᱲᱟ ᱫᱚ ᱱᱚᱰᱮ ᱜᱮ ᱢᱩᱪᱟᱹᱫ ᱟᱠᱟᱱᱟ᱾ ᱛᱚ ᱤᱱᱟᱹ ᱯᱚᱨᱮ ᱟᱠᱷᱲᱟ ᱨᱮᱵᱚᱱ ᱜᱟᱞᱢᱟᱨᱟᱣᱟ ᱡᱮ ᱟᱨ ᱚᱱᱟ ᱞᱮᱠᱟᱛᱮ ᱚᱱᱟ ᱟᱠᱷᱲᱟ ᱨᱮᱱᱟᱜ ᱡᱟᱦᱟᱸ ᱜᱟᱞᱢᱟᱨᱟᱣ ᱛᱮᱱᱟᱜ ᱥᱟᱨ ᱠᱟᱛᱮ ᱫᱚ ᱚᱱᱟ ᱵᱚᱱ ᱜᱟᱞᱚᱪ ᱜᱚᱴᱟᱭᱟ᱾ ᱛᱚ ᱛᱮᱦᱮᱧᱟᱜ ᱱᱚᱣᱟ ᱟᱠᱷᱲᱟ ᱜᱮ ᱱᱚᱰᱮ ᱜᱤᱧ ᱢᱩᱪᱟᱹᱫ ᱮᱫᱟ᱾ ᱤᱱᱟᱹ ᱯᱚᱨᱮ ᱫᱚ ᱛᱟᱭᱚᱢ ᱫᱟᱨᱟᱢ ᱨᱮ ᱛᱟᱭᱚᱢ ᱟᱠᱷᱲᱟ ᱵᱚᱱ ᱜᱟᱞᱢᱟᱨᱟᱣᱟ᱾ ᱢᱟ ᱮᱱᱠᱷᱟᱱ ᱱᱚᱰᱮ ᱜᱮ ᱛᱮᱦᱮᱧᱟᱜ ᱫᱚ ᱱᱚᱰᱮ ᱵᱷᱤᱰᱤᱭᱳ ᱢᱩᱪᱟᱹᱫ ᱮᱫᱟ᱾